ᱟᱞᱮᱭᱟᱜ ᱴᱤᱢ ᱫᱚ ᱦᱩᱭᱩᱜ ᱠᱟᱱᱟ ᱵᱟᱭᱯᱟᱥ ᱜᱷᱩᱲᱟᱹ ᱵᱤ ᱴᱤᱢ᱾ ᱦᱳᱭ, ᱵᱟᱭᱯᱟᱥ? ᱵᱟᱭᱯᱟᱥ ᱜᱷᱩᱲᱟᱹ ᱵᱤ ᱴᱤᱢ᱾ ᱟᱯᱮᱭᱟᱜ? ᱟᱞᱮᱭᱟᱜ ᱫᱚ ᱥᱩᱯᱟᱨ ᱠᱷᱤᱞᱟᱲᱤ ᱵᱟᱝᱠᱤ ᱴᱚᱞᱟ᱾ ᱥᱩᱯᱟᱨ ᱠᱷᱤᱞᱟᱲᱤ ᱵᱟᱝᱠᱤ ᱴᱚᱞᱟ᱾ ᱛᱮᱦᱮᱧᱟᱜ ᱢᱮᱪ ᱨᱮ ᱛᱤᱱᱟᱹᱜ ᱵᱤᱱ? ᱛᱮᱦᱮᱧᱟᱜ ᱢᱮᱪ ᱨᱮ ᱚᱛᱤ ᱵᱮᱥᱤ ᱨᱮ ᱟᱞᱮ ᱯᱷᱟᱭᱱᱟᱱᱥᱟᱨ 200 ᱴᱟᱠᱟᱭ ᱢᱮᱱᱮᱜᱼᱟ᱾ ᱟᱹᱵᱤᱱ ᱪᱮᱫ ᱵᱤᱱ ᱨᱟᱡᱤ? ᱦᱚᱸ, ᱨᱟᱡᱤ ᱜᱮ᱾ ᱟᱪᱪᱷᱟ, ᱨᱟᱡᱤ ᱜᱮᱭᱟ᱾ ᱴᱷᱤᱠ ᱜᱮᱭᱟ, ᱴᱚᱥ ᱚᱠᱚᱭ ᱵᱤᱱ ᱢᱮᱱᱟ? ᱟᱡ ᱫᱚ ᱢᱮᱱ ᱢᱟ᱾ ᱥᱮ ᱚᱱᱟ ᱢᱮᱱ ᱵᱟᱠᱷᱨᱟ ᱴᱚᱥ ᱦᱩᱭᱩᱜᱼᱟ? ᱟᱵᱚᱣᱟᱜ ᱫᱚ ᱟᱹᱛᱩ ᱯᱷᱤᱞᱰ ᱠᱟᱱᱟ, ᱱᱩᱠᱩ ᱫᱚ ᱡᱤᱞᱤᱧ ᱧᱚᱜᱚᱜ ᱠᱟᱱᱟ ᱠᱚ, ᱟᱡ ᱨᱮᱦᱚᱸ ᱢᱮᱱ᱾ ᱢᱟᱱᱮ ᱢᱤᱫ ᱫᱷᱟᱣ ᱨᱮᱜᱮ ᱠᱚᱢᱯᱞᱤᱴ? ᱦᱚᱸ, ᱠᱚᱢᱯᱞᱤᱴ᱾ ᱯᱷᱟᱭᱱᱟᱞ, ᱦᱮᱸ? ᱦᱚᱸ, ᱯᱷᱟᱭᱱᱟᱞ᱾ ᱢᱟᱨᱮᱱ ᱠᱚᱵᱤᱱ ᱠᱷᱟᱹᱲ ᱠᱚᱣᱟ ᱪᱮ ᱱᱟᱣᱟᱱ ᱠᱚᱵᱤᱱ ᱮᱱᱮᱡ? ᱵᱟᱝ, ᱟᱹᱞᱤᱧ ᱦᱚᱞᱟ ᱞᱤᱧ ᱟᱥᱟ ᱟᱠᱟᱫᱼᱟ, ᱛᱮᱦᱮᱧ ᱦᱚᱞᱟ ᱡᱟᱦᱟᱸ ᱜᱨᱤᱱ ᱯᱟᱨᱠ ᱨᱮ ᱵᱷᱟᱭᱟᱱᱟᱠ ᱠᱮᱪᱮ ᱥᱟᱵ ᱞᱮᱜᱼᱟ, ᱩᱱᱤ ᱛᱮᱦᱮᱧ ᱯᱩᱨᱟᱹ ᱪᱟᱱᱥ ᱞᱤᱧ ᱮᱢᱟᱭᱟ᱾ ᱟᱪᱪᱷᱟ᱾ ᱦᱚᱸ, ᱩᱱᱠᱩ ᱵᱟᱹᱞᱤᱧ ᱵᱚᱫᱚᱞ ᱵᱟᱲᱟ ᱠᱚᱣᱟ, ᱵᱚᱫᱚᱞ ᱠᱚᱫᱚ ᱢᱤᱫᱴᱟᱝ ᱟᱞᱵᱚᱢ ᱦᱤᱨᱳ ᱠᱩᱲᱤᱢ ᱦᱟᱨᱟᱭᱮᱱᱟᱞᱤᱧ ᱰᱤᱯᱚᱡᱤᱴᱮᱜᱼᱟ ᱱᱚᱰᱮ ᱯᱷᱤᱞᱰ ᱨᱮ, ᱤᱱᱟᱹᱜᱮ ᱵᱟᱥ᱾ ᱟᱹᱵᱤᱱ ᱫᱚ ᱠᱤᱪᱷᱤ ᱯᱞᱮᱭᱟᱨ ᱵᱚᱫᱚᱞ ᱦᱩᱭᱩᱜᱼᱟ ᱪᱮ ᱢᱟᱨᱮᱱ ᱠᱚᱜᱮ? ᱱᱟ, ᱵᱟᱝᱟ, ᱵᱚᱫᱚᱞ ᱦᱩᱭᱩᱜᱼᱟ ᱠᱤᱪᱷᱤ ᱯᱞᱮᱭᱟᱨ ᱫᱚ, ᱪᱮᱫᱟᱜ ᱨᱮ ᱵᱟᱠᱚ ᱦᱮᱡ ᱟᱠᱟᱱ ᱛᱟᱞᱮ ᱛᱟᱨᱟ ᱠᱚ, ᱢᱮᱱᱠᱷᱟᱱ ᱩᱱᱠᱩ ᱞᱟᱹᱜᱤᱫ ᱮᱴᱟᱜ ᱠᱚᱞᱮ ᱡᱟᱦᱟᱸ ᱠᱚᱜᱮ ᱞᱮ ᱢᱮᱥᱟ ᱠᱚᱣᱟ᱾ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱢᱟ, ᱦᱮᱸ᱾ ᱱᱚᱣᱟ ᱜᱨᱤᱱ ᱯᱟᱨᱠ ᱨᱮ ᱴᱚᱥ ᱮᱦᱚᱵ ᱠᱟᱱᱟ᱾ ᱴᱮᱞ᱾ ᱦᱚᱸ, ᱴᱮᱞ᱾ ᱪᱮᱫ ᱵᱤᱱ ᱦᱟᱛᱟᱣᱟ ᱟᱹᱵᱤᱱ? ᱟᱹᱞᱤᱧ ᱵᱮᱴᱤᱝ᱾ ᱵᱮᱴᱤᱝ ᱟᱹᱵᱤᱱ? ᱳᱠᱮ ᱜᱮ, ᱟᱡ ᱴᱮᱥᱴ ᱮ ᱫᱟᱲᱮᱭᱮᱱᱟ, ᱢᱟᱱᱮ ᱟᱨ ᱪᱮᱫ ᱤᱧ ᱢᱮᱱᱟ? ᱟᱪᱪᱷᱟ, ᱴᱷᱤᱠ ᱜᱮᱭᱟ ᱛᱚᱵᱮ᱾ ᱠᱚᱨᱳᱱᱟ ᱠᱚ ᱵᱟᱹᱵᱤᱱ ᱠᱚᱨᱳᱱᱟ?